ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩᱨᱩ ᱴᱩᱠᱩ ᱰᱩᱢ ᱰᱩᱢ ᱴᱟᱱ ᱠᱩᱨᱩ ᱴᱩᱠᱩ ᱰᱟᱱ ᱠᱩᱨᱩ ᱴᱟᱠᱩᱨᱩ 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 ᱴᱟᱠᱩ ᱰᱟᱝᱜᱤ ᱰᱟᱝᱜᱤ᱾ ᱵᱩᱡᱷᱟᱹᱣ ᱠᱮᱜ ᱟᱢ ᱛᱷᱚᱨᱯᱚ? ᱦᱳᱭᱟ᱾ ᱯᱤᱸᱫᱽᱞᱤ ᱦᱤᱡᱩᱜ ᱠᱟᱱᱟᱭ᱾ ᱪᱮᱫ ᱮᱢ ᱪᱤᱠᱟᱹᱭᱟ ᱢᱟᱥᱮ? ᱱᱚᱣᱟ ᱵᱮᱲᱟ ᱨᱮ ᱥᱮᱴᱮᱨ ᱮᱱᱟᱭ, ᱟᱹᱰᱤ ᱨᱟᱹᱥᱠᱟᱹ ᱦᱚᱪᱚ ᱠᱤᱫᱤᱧᱟ᱾ ᱭᱟ, ᱤᱧ ᱦᱚᱸ ᱨᱟᱹᱥᱠᱟᱹᱭᱮᱱᱟᱹᱧ᱾ ᱟᱢ ᱦᱚᱸᱢ ᱨᱟᱹᱥᱠᱟᱹᱭᱮᱱᱟ? ᱫᱚᱢᱮᱧ ᱨᱟᱹᱥᱠᱟᱹ ᱟᱠᱟᱱᱟ᱾ ᱦᱮᱸ? ᱟᱢ ᱠᱷᱚᱱ᱾ ᱦᱮᱸ᱾ ᱟᱢ ᱠᱷᱚᱡ ᱫᱚ ᱤᱧ ᱠᱟᱹᱴᱤᱡ ᱵᱟᱹᱲᱛᱤᱧ ᱨᱟᱹᱥᱠᱟᱹᱭᱮᱱᱟ᱾ ᱵᱟᱝ, ᱟᱢ ᱠᱷᱚᱱ ᱫᱚ᱾ ᱟᱸᱡᱚᱢ ᱢᱮ ᱛᱷᱚᱨᱯᱚ, ᱦᱮᱸ? ᱦᱚᱸ᱾ ᱯᱤᱸᱫᱽᱞᱤ ᱫᱚᱢ ᱦᱤᱞᱤᱭᱟᱭᱟ᱾ ᱭᱟ, ᱤᱧ ᱡᱩᱫᱤᱧ ᱵᱟᱯᱞᱟᱜᱼᱟ, ᱵᱟᱢ ᱦᱤᱞᱤᱭᱟᱭᱟ? ᱟᱫᱚ? ᱢᱚᱴᱮ ᱢᱚᱴᱮ ᱵᱟᱭ ᱦᱩᱭᱩᱜᱼᱟ᱾ ᱛᱚᱵᱮ ᱤᱧᱤᱧ ᱦᱤᱞᱤᱭᱟᱭᱟ᱾ ᱦᱳᱭ᱾ ᱟᱢᱮᱢ ᱵᱟᱯᱞᱟᱜᱼᱟ, ᱤᱧᱤᱧ ᱦᱤᱞᱤᱭᱟᱭᱟ᱾ ᱦᱳᱭ᱾ ᱦᱮᱸ? ᱟᱞᱟᱝ ᱵᱷᱤᱛᱤᱨ ᱨᱮ ᱱᱚᱣᱟ ᱫᱚ, ᱢᱟᱱᱮ, ᱚᱠᱚᱭ ᱜᱮᱞᱟᱝ ᱢᱟᱲᱟᱝ ᱞᱟᱝ ᱵᱟᱯᱞᱟᱜᱼᱟ, ᱩᱱᱤ ᱜᱮ ᱦᱟᱸᱜ, ᱢᱟᱨᱟᱝ᱾ ᱩᱱᱤ ᱢᱟᱨᱟᱝ, ᱩᱱᱤ ᱛᱟᱭᱚᱢ ᱫᱚᱭ ᱦᱤᱞᱤᱭᱟᱭᱟ᱾ ᱦᱤᱞᱤᱭᱟᱭᱟ᱾ ᱦᱮᱸ? ᱦᱳᱭ᱾ ᱛᱚᱵᱮ ᱫᱚ ᱟᱢ ᱛᱟᱦᱮᱸ ᱠᱚᱜ ᱛᱟᱞᱟᱝ ᱢᱮ᱾ ᱦᱟᱯᱮ, ᱦᱟᱯᱮ, ᱦᱟᱯᱮ᱾ ᱟᱢ ᱛᱟᱦᱮᱸ ᱠᱚᱜ ᱢᱮ, ᱤᱧ ᱥᱟᱵ ᱠᱚᱣᱟ᱾ ᱵᱟᱭ, ᱟᱸᱡᱚᱢ, ᱟᱸᱡᱚᱢ, ᱚᱱᱠᱟ ᱠᱟᱛᱷᱟ ᱵᱩᱡᱷᱟᱹᱣ ᱢᱮ᱾ ᱞᱟᱹᱰᱩᱧ ᱠᱤᱨᱤᱧ ᱟᱢᱟ, ᱦᱟᱺᱰᱤᱧ ᱠᱤᱨᱤᱧ ᱟᱢᱟ᱾ ᱯᱤᱸᱫᱽᱞᱤ ᱫᱮᱭᱟ, ᱟᱢ ᱦᱤᱞᱤᱭᱟᱭ ᱢᱮ, ᱤᱧᱤᱧ ᱵᱟᱯᱞᱟᱜᱼᱟ᱾ ᱦᱮᱸ? ᱟᱢ ᱦᱚᱸ? ᱦᱳᱭ᱾ ᱪᱮᱫ ᱢᱩᱥᱠᱤᱞ ᱛᱚᱵᱮ ᱢᱟ᱾ ᱢᱤᱫᱴᱟᱝ ᱞᱟᱝ ᱠᱟᱹᱢᱤᱭᱟ, ᱚᱱᱠᱟ ᱛᱮᱢᱟ ᱛᱟᱯᱟᱢ ᱜᱩᱡᱩᱜ ᱟᱞᱟᱝ ᱭᱟ᱾ ᱢᱤᱫᱴᱟᱝ ᱵᱟᱱᱟ ᱦᱚᱲ ᱞᱟᱝ ᱨᱚᱯᱚᱲᱟ᱾ ᱵᱟᱱᱟ ᱦᱚᱲ ᱫᱚ ᱵᱟᱝᱟ᱾ ᱢᱤᱫ ᱛᱮᱞᱟᱝ ᱢᱮᱛᱟᱭᱟ, ᱚᱠᱚᱭ ᱠᱩᱥᱤᱭᱟᱜ ᱟᱡᱟᱜ ᱢᱚᱱᱮ ᱠᱟᱛᱷᱟ᱾ ᱟᱸᱡᱚᱢ ᱢᱮ᱾ ᱦᱮᱸ᱾ ᱢᱤᱫᱴᱤᱡ ᱠᱩᱲᱤ, ᱟᱢ ᱵᱟᱱᱟ ᱦᱚᱲ ᱠᱚᱲᱟᱢ ᱪᱟᱞᱟᱜᱼᱟ, ᱵᱟᱱᱟ ᱦᱚᱲ ᱯᱨᱚᱯᱳᱡᱽ ᱵᱟᱠᱷᱨᱟ, ᱩᱱᱤ ᱫᱚ ᱪᱮᱫ, ᱵᱟᱱᱟ ᱦᱚᱲ ᱨᱤᱡᱮᱠᱴ ᱞᱟᱝᱟᱭ᱾ ᱵᱟᱝᱟ, ᱟᱡ ᱚᱠᱚᱭ ᱠᱩᱥᱤᱭᱟᱜ, ᱢᱤᱫ ᱦᱚᱲ ᱢᱟᱭ ᱠᱩᱥᱤᱭᱟᱜᱼᱟ ᱥᱮ᱾ ᱵᱟᱠᱷᱟᱡ ᱩᱯᱟᱹᱭ ᱵᱟᱹᱱᱩᱜᱼᱟ ᱟᱞᱟᱝ ᱴᱷᱮᱱ᱾ ᱦᱳᱭ᱾ ᱵᱩᱡᱷᱟᱹᱣ? ᱦᱮᱸ᱾ ᱟᱡ ᱚᱠᱚᱭ ᱞᱟᱹᱭ ᱩᱱᱤ ᱜᱮ, ᱟᱞᱚᱢ ᱟᱹᱲᱤᱥᱚᱜᱼᱟ ᱩᱱ ᱡᱚᱠᱷᱟᱡ᱾ ᱚᱠᱚᱭ ᱦᱚᱸ ᱵᱟᱞᱟᱝ ᱟᱹᱲᱤᱥᱚᱜᱼᱟ᱾ ᱟᱡ ᱡᱩᱫᱤ ᱤᱧᱟᱹᱜ ᱧᱩᱛᱩᱢᱮ ᱞᱟᱹᱭ ᱠᱮᱜᱼᱟ, ᱤᱧ ᱴᱷᱮᱱ ᱤᱧᱟᱹᱜ, ᱛᱟ ᱟᱞᱚᱢ ᱟᱹᱲᱤᱥᱚᱜᱼᱟ᱾ ᱡᱟᱹᱯᱤᱫ ᱨᱮ ᱪᱷᱩᱨᱤ ᱟᱞᱚᱢ ᱥᱚᱵᱚᱜ᱾ ᱟᱨ ᱟᱢᱟᱜ ᱧᱩᱛᱩᱢᱮ ᱞᱟᱹᱭ ᱠᱷᱟᱱ ᱤᱧ ᱦᱚᱸ ᱫᱷᱤᱨᱤ ᱡᱟᱹᱯᱤᱫ ᱨᱮ ᱵᱟᱹᱧ ᱜᱤᱰᱤᱭᱟ᱾ ᱦᱩᱭᱱᱟ? ᱜᱚᱲᱵᱚᱲᱤᱧ ᱵᱩᱡᱷᱟᱹᱣᱟ᱾ ᱜᱚᱲᱵᱚᱲ ᱫᱚ ᱵᱟᱝᱟ, ᱴᱷᱤᱠ ᱜᱮᱭᱟ, ᱫᱮᱞᱟ᱾ ᱦᱳᱭ᱾ ᱮ, ᱯᱤᱸᱫᱽᱞᱤ, ᱯᱤᱸᱫᱽᱞᱤ᱾ ᱦᱮᱸ? ᱯᱤᱸᱫᱽᱞᱤ᱾ ᱪᱮᱫ? ᱯᱤᱸᱫᱽᱞᱤ᱾ ᱦᱳᱭ᱾ ᱟᱢ ᱢᱟᱲᱟᱝ ᱥᱮᱴᱮᱨ ᱮᱱᱟ᱾ ᱤᱧ ᱢᱟᱲᱟᱝ ᱮᱱᱟ, ᱫᱟᱹᱲ ᱠᱟᱛᱮ ᱤᱧ ᱦᱮᱡ ᱮᱱᱟ᱾ ᱯᱤᱸᱫᱽᱞᱤ᱾ ᱪᱮᱫ? ᱚᱠᱟ ᱛᱮᱢ ᱦᱮᱡ ᱮᱱᱟ? ᱛᱮᱦᱮᱧ ᱩᱛᱟᱹᱨᱚᱜᱼᱟ᱾ ᱦᱳᱭ᱾ ᱵᱮᱥ ᱮᱱᱟ, ᱵᱮᱥ ᱮᱱᱟ, ᱦᱮᱡ ᱮᱱᱟ᱾ ᱦᱳᱭ, ᱦᱳᱭ᱾ ᱟᱵᱚ ᱴᱚᱞᱟ ᱨᱮ ᱪᱚᱨᱚᱠ ᱠᱩᱲᱤ ᱵᱟᱠᱚ ᱛᱟᱦᱮᱸ ᱠᱟᱱᱟ, ᱥᱮᱴᱮᱨ ᱮᱱᱟ, ᱠᱟᱹᱴᱤᱡ ᱱᱤᱛ ᱯᱷᱩᱨᱛᱤ ᱵᱩᱡᱷᱟᱹᱜᱼᱟ᱾ ᱠᱚᱲᱟ ᱠᱚ ᱱᱤᱛ ᱠᱟᱹᱴᱤᱡ ᱠᱚ ᱥᱟᱦᱮᱫ ᱧᱚᱜᱟ ᱵᱷᱟᱜᱮ ᱴᱷᱤᱠ᱾ ᱢᱟᱱᱮ? ᱟᱹᱰᱤ ᱨᱟᱹᱥᱠᱟᱹ ᱠᱚ ᱟᱹᱭᱠᱟᱹᱣᱟ᱾ ᱢᱟᱱᱮ ᱨᱟᱹᱥᱠᱟᱹ ᱠᱚ ᱟᱹᱭᱠᱟᱹᱣᱟ, ᱢᱮᱱᱫᱚ ᱟᱢ ᱡᱚᱠᱷᱚᱱ ᱴᱚᱞᱟ ᱫᱷᱟᱨᱮ ᱫᱷᱟᱨᱮ ᱛᱮᱢ ᱪᱟᱞᱟᱜᱼᱟ, ᱫᱟᱜ ᱟᱹᱜᱩ ᱠᱚ, ᱛᱩᱯᱩᱱ ᱠᱚ, ᱫᱚᱠᱟᱱ ᱠᱚ᱾ ᱟᱞᱮᱭᱟᱜ ᱠᱚᱲᱟᱢ ᱢᱟ ᱠᱷᱟᱹᱞᱤ ᱫᱟᱜ ᱫᱟᱜᱚᱜᱼᱟ᱾ ᱟᱹᱰᱤ ᱨᱟᱹᱥᱠᱟᱹ ᱛᱮ᱾ ᱟᱹᱰᱤ ᱨᱟᱹᱥᱠᱟᱹ ᱛᱮ, ᱨᱟᱹᱥᱠᱟᱹ ᱛᱮ ᱢᱤᱫᱴᱮᱱ ᱴᱚᱞᱟ ᱨᱮ ᱢᱤᱫᱴᱮᱱ ᱪᱚᱨᱚᱠ ᱠᱩᱲᱤ ᱢᱮᱱᱟᱭᱟ, HD ᱠᱩᱲᱤ ᱟᱞᱮ ᱴᱚᱞᱟ ᱨᱮ ᱦᱮᱱᱟᱭᱟ᱾ ᱦᱮᱸ᱾ ᱠᱩᱥᱤ ᱟᱹᱵᱤᱱ ᱪᱮᱫ ᱢᱮᱱ ᱥᱟᱱᱟᱭᱮᱫ ᱵᱤᱱᱟ, ᱵᱮᱥ ᱴᱷᱤᱠ ᱢᱮᱱ ᱵᱤᱱ, ᱟᱹᱰᱤ ᱵᱟᱠᱷᱟᱱ ᱪᱟᱞᱟᱣ ᱡᱚᱝ᱾ ᱢᱤᱫᱴᱮᱱ ᱴᱚᱞᱟ ᱠᱷᱚᱡ ᱡᱩᱫᱤ ᱢᱤᱫ ᱦᱚᱲᱮ ᱪᱟᱹᱠᱨᱤᱭᱟᱭ ᱠᱤ ᱢᱤᱫᱴᱮᱱ ᱵᱷᱟᱹᱜᱤ ᱧᱚᱜ ᱮ ᱠᱟᱹᱢᱤᱭᱟ, ᱜᱚᱨᱚᱵᱽ ᱡᱟᱦᱟᱸ ᱞᱮᱠᱟ ᱟᱹᱛᱩ ᱦᱚᱲ ᱠᱚ ᱵᱩᱡᱷᱟᱹᱣᱟ, ᱚᱱᱠᱟ ᱴᱚᱞᱟ ᱨᱮ ᱪᱚᱨᱚᱠ ᱠᱩᱲᱤ ᱛᱟᱦᱮᱱ ᱠᱷᱟᱱ ᱟᱫᱚ ᱠᱚᱲᱟ ᱟᱹᱰᱤ ᱜᱚᱨᱚᱵᱽ ᱠᱚ ᱵᱩᱡᱷᱟᱹᱣᱟ, ᱵᱩᱡᱷᱟᱹᱣ? ᱟᱹᱰᱤ ᱨᱟᱹᱥᱠᱟᱹ᱾ ᱟᱹᱵᱤᱱ ᱩᱱᱟᱹᱜ ᱟᱞᱚᱵᱤᱱ ᱛᱩᱞᱤᱧᱟ ᱛᱚ᱾ ᱦᱮᱸ᱾ ᱪᱮᱫ ᱢᱮᱱ ᱢᱮᱱᱟᱜ ᱢᱮᱱ ᱵᱤᱱ, ᱤᱧ ᱫᱚ ᱫᱟᱠᱟ ᱨᱮᱸᱜᱮᱡ ᱤᱧ ᱠᱟᱱᱟ᱾ ᱠᱟᱛᱷᱟ ᱫᱚ ᱦᱩᱭᱩᱜ ᱠᱟᱱᱟ, ᱦᱮᱸ, ᱤᱧ ᱢᱟᱢ ᱵᱟᱲᱟᱭ ᱜᱮ ᱟᱹᱰᱤ ᱵᱮᱥ ᱠᱮᱨᱮᱠᱴᱟᱨ ᱛᱤᱧ᱾ ᱟᱫᱚ ᱠᱮᱱᱫᱩᱞᱤ, I love you. ᱪᱮᱫ ᱮᱢ ᱢᱮᱱ ᱠᱮᱭᱟ? I love you ᱯᱤᱱᱫᱩᱞᱤ, ᱟᱹᱰᱤ ᱫᱤᱱ ᱠᱷᱚᱱᱤᱧ ᱠᱩᱥᱤᱭᱟᱢ ᱠᱟᱱᱟ᱾ I love you? ᱦᱳᱭ᱾ ᱟᱢ ᱵᱷᱟᱹᱜᱤ ᱴᱷᱤᱠ ᱩᱭᱦᱟᱹᱨ ᱢᱮᱱᱟᱜ ᱛᱟᱢᱟ ᱥᱮ? ᱪᱮᱫ ᱢᱟᱥᱮ? ᱩᱭᱦᱟᱹᱨ ᱵᱟᱹᱱᱩᱜ ᱟᱱ ᱛᱟᱢᱟ? ᱚᱠᱟ? ᱟᱢ ᱯᱟᱨᱟ ᱤᱧ ᱠᱷᱚᱱᱟᱜ 5 ᱥᱮᱨᱢᱟᱢ ᱦᱩᱰᱤᱧᱟ᱾ ᱦᱩᱰᱤᱧᱟ? ᱯᱤᱱᱫᱩᱞᱤ᱾ ᱦᱮᱸ᱾ ᱤᱧ ᱦᱚᱸ I love you. I like you. ᱟᱢ ᱦᱚᱸᱢ ᱞᱟᱹᱭ ᱩᱛᱟᱹᱨ? ᱟᱢ ᱦᱚᱸ? ᱦᱳᱭ᱾ ᱟᱢ ᱢᱩᱪᱟᱹᱫ ᱨᱮᱢ ᱞᱟᱹᱭ ᱩᱛᱟᱹᱨ ᱠᱮᱜᱼᱟ? ᱦᱳᱭ᱾ ᱟᱪᱪᱷᱟ, ᱟᱢ ᱧᱮᱞ ᱢᱮ, ᱟᱞᱮ ᱯᱩᱨᱟᱹ ᱦᱟᱭᱤᱴ ᱠᱚ ᱯᱩᱨᱟᱹ ᱥᱮᱢ ᱜᱮ ᱛᱟᱞᱮ᱾ ᱦᱟᱭᱤᱴ ᱢᱟ ᱥᱮᱢ ᱜᱮᱭᱟ᱾ ᱦᱚᱸ᱾ ᱵᱷᱟᱹᱜᱤ ᱴᱷᱤᱠ ᱟᱹᱨᱥᱤ ᱨᱮᱢ ᱧᱮᱞ ᱟᱠᱟᱱᱟ? ᱟᱹᱨᱥᱤ ᱨᱮ, ᱟᱹᱨᱥᱤ ᱠᱟᱛᱷᱟᱭ ᱞᱟᱹᱭᱮᱜᱼᱟ, ᱞᱟᱹᱭᱟᱭ ᱢᱮ, ᱟᱹᱨᱥᱤ ᱨᱮᱢ ᱧᱮᱞ ᱟᱠᱟᱱᱟ ᱥᱮ? ᱟᱹᱨᱥᱤ ᱨᱮᱢᱟ ᱧᱮᱞ ᱟᱛᱮ ᱜᱤᱧ ᱦᱮᱡ ᱟᱠᱟᱱᱟ᱾ ᱧᱮᱞ ᱟᱛᱮ ᱦᱮᱡ ᱧᱮᱞ ᱟᱠᱟᱱᱟᱢ ᱛᱚ? ᱤᱧ ᱧᱮᱞᱤᱧ ᱢᱮ, ᱤᱧ ᱪᱮᱫ ᱞᱮᱠᱟᱧ ᱧᱮᱞᱚᱜ ᱠᱟᱱᱟ ᱟᱨ ᱟᱢᱟᱜ ᱪᱮᱦᱨᱟ ᱧᱮᱞ ᱛᱟᱢ ᱪᱮᱫ ᱞᱮᱠᱟᱢ ᱧᱮᱞᱚᱜ ᱠᱟᱱᱟ? ᱟᱢ ᱪᱮᱫ ᱞᱮᱠᱟᱢ ᱧᱮᱞᱚᱜ ᱠᱟᱱᱟ ᱢᱟᱥᱮ? ᱥᱟᱹᱨᱤ ᱠᱟᱛᱷᱟ᱾ ᱱᱤᱝᱨᱚ, ᱱᱤᱝᱨᱚ, ᱱᱤᱝᱨᱚ᱾ ᱱᱤᱜᱨᱚ, ᱱᱤᱜᱨᱚ᱾ ᱟᱨ ᱤᱧ ᱧᱮᱞᱤᱧ ᱢᱮ᱾ ᱤᱧ ᱥᱟᱞᱟᱜ ᱮᱢ ᱛᱩᱞᱚᱱᱟᱜ ᱠᱟᱱᱟ᱾ ᱥᱟᱹᱨᱤ ᱠᱟᱛᱷᱟ, ᱦᱟᱯᱮ, ᱦᱟᱯᱮ, ᱱᱟᱥᱮᱱᱟᱜ ᱤᱧ ᱠᱮᱪᱮᱫ ᱢᱮᱭᱟ᱾ ᱱᱟᱥᱮᱱᱟᱜ ᱤᱧ ᱠᱮᱪᱮᱫ ᱢᱮᱭᱟ, ᱯᱤᱱᱫᱽᱞᱤ᱾ ᱯᱩᱨᱟᱹ ᱱᱤᱜᱨᱚ ᱞᱮᱠᱟᱢ ᱧᱮᱞᱚᱜ ᱠᱟᱱᱟ᱾ ᱯᱤᱱᱫᱽᱞᱤ ᱴᱷᱤᱠ ᱠᱟᱛᱷᱟᱭ ᱞᱟᱹᱭ ᱠᱮᱜᱼᱟ, ᱟᱢ ᱫᱚ ᱱᱤᱜᱨᱚ ᱞᱮᱠᱟ ᱦᱮᱸᱫᱮ ᱜᱮᱢ ᱧᱮᱞᱚᱜ ᱠᱟᱱᱟ, ᱯᱩᱨᱟᱹ ᱵᱷᱩᱛ ᱦᱚᱲ ᱞᱮᱠᱟ᱾ ᱟᱢ ᱫᱚ ᱵᱟᱢ ᱡᱚᱲᱚᱜᱼᱟ, ᱵᱟᱢ ᱡᱚᱲᱚᱜᱼᱟ, ᱵᱟᱢ ᱡᱚᱲᱚᱜᱼᱟ᱾ ᱟᱢ ᱦᱚᱸᱛᱚ ᱵᱟᱢ ᱡᱚᱲᱚᱜᱼᱟ᱾ ᱦᱮᱸ? ᱟᱢ ᱢᱟ 5 ᱥᱮᱨᱢᱟᱢ ᱠᱚᱢᱟ᱾ ᱤᱧᱤᱧ ᱠᱚᱢᱟ, ᱤᱧ ᱫᱚᱧ ᱵᱟᱲᱦᱟᱣ ᱫᱟᱲᱮᱭᱟᱜ ᱛᱤᱧᱟᱹ᱾ ᱤᱧ ᱵᱚᱭᱚᱥ ᱥᱟᱶ ᱥᱚᱢᱟᱱ ᱠᱟᱛᱮᱧ ᱟᱹᱜᱩᱭᱟ, ᱦᱩᱭᱱᱟ? ᱵᱚᱭᱚᱥ ᱥᱚᱢᱟᱱ ᱠᱟᱛᱮᱢ ᱦᱤᱡᱩᱜᱼᱟ? ᱟᱹᱵᱤᱱᱟᱜ ᱨᱚᱲ ᱨᱮ ᱛᱟᱲ ᱢᱮᱲ ᱵᱟᱹᱧ ᱧᱟᱢᱮᱜᱼᱟ᱾ ᱟᱹᱵᱤᱱ ᱫᱚ ᱱᱚᱰᱮ ᱱᱚᱝᱠᱟ ᱨᱚᱯᱚᱲ ᱵᱤᱱ, ᱤᱧᱤᱧ ᱪᱟᱞᱟᱣ ᱞᱮᱱ ᱫᱟᱠᱟ ᱨᱮᱸᱜᱮᱡ ᱠᱤᱫᱤᱧᱟ᱾ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ ᱠᱤᱨᱤ ᱴᱤᱠᱤᱨᱤ ᱴᱤᱠ ᱰᱩᱢ ᱰᱩᱢ ᱴᱟᱱ᱾ ᱪᱤᱠᱟᱹ ᱵᱟᱲᱟᱜ ᱠᱟᱱᱟᱢ ᱞᱚᱫᱷᱚᱨᱚ? ᱪᱤᱠᱟᱹ ᱵᱟᱲᱟᱜ ᱠᱟᱹᱱᱟᱹᱧ ᱵᱟ? ᱤᱧ ᱞᱚᱜᱟᱜ ᱠᱟᱛᱷᱟ ᱦᱟᱱᱮ ᱩᱭᱦᱟᱹᱨ ᱢᱮ, ᱦᱚᱨ ᱨᱮ ᱟᱢ ᱦᱤᱡᱩᱜ ᱦᱤᱞᱳᱜ ᱢᱮᱛᱟᱫᱤᱧᱟᱢ ᱵᱚᱭᱚᱥ ᱠᱚᱢ ᱜᱮᱛᱟᱢᱟ, ᱫᱩᱞᱟᱹᱲ ᱵᱟᱝ ᱦᱩᱭᱩᱜᱼᱟ, ᱦᱮᱸ? ᱚᱱᱟ ᱜᱮᱛᱚ ᱢᱤᱫᱴᱟᱝ ᱠᱟᱭᱫᱟ ᱠᱟᱛᱮᱧ ᱦᱮᱡ ᱟᱠᱟᱱᱟ, ᱛᱮᱦᱮᱧ ᱫᱚᱢ ᱠᱩᱥᱤ ᱩᱛᱟᱹᱨᱚᱜᱼᱟ᱾ ᱠᱟᱭᱫᱟ ᱠᱟᱛᱮᱢ ᱦᱮᱡ ᱠᱟᱱᱟ᱾ ᱪᱮᱫ ᱠᱟᱭᱫᱟ? ᱯᱩᱨᱟᱹᱢ ᱠᱩᱥᱤ ᱩᱛᱟᱹᱨᱚᱜᱼᱟ, ᱤᱧ ᱞᱟᱹᱭᱟᱢ ᱠᱟᱱᱟ, ᱦᱟᱯᱮ ᱥᱮ, ᱦᱟᱯᱮ ᱥᱮ ᱠᱟᱹᱴᱤᱡ, ᱠᱟᱹᱴᱤᱡ ᱛᱟᱺᱜᱤ ᱢᱮ, ᱠᱟᱹᱴᱤᱡ ᱢᱟᱱᱮ ᱛᱟᱺᱜᱤ ᱚᱱᱟ ᱢᱮ᱾ ᱨᱮᱱᱟᱜ ᱦᱚᱸ ᱠᱟᱭᱫᱟ ᱢᱮᱱᱟᱜᱼᱟ? ᱦᱚᱸ, ᱚᱱᱟ ᱨᱮᱱᱟᱜ ᱠᱟᱭᱫᱟ ᱢᱮᱱᱟᱜᱼᱟ᱾ ᱢᱟᱥᱮ, ᱢᱟᱥᱮ ᱞᱟᱹᱭ ᱢᱮ ᱪᱮᱫ ᱠᱟᱱᱟ? ᱫᱮᱠᱷᱟᱣᱟᱢ ᱠᱟᱹᱱᱟᱹᱧ ᱦᱟᱸᱜ᱾ ᱱᱚᱣᱟ ᱪᱮᱫ ᱠᱟᱱᱟ ᱱᱚᱣᱟ? ᱱᱚᱣᱟ? ᱦᱳᱭ᱾ ᱱᱚᱣᱟ ᱢᱟ ᱟᱫᱷᱟᱨ ᱠᱟᱨᱰ ᱠᱟᱱᱟ᱾ ᱟᱫᱷᱟᱨ ᱠᱟᱨᱰ ᱠᱟᱱᱟ? ᱵᱚᱭᱚᱥ ᱠᱚᱢ ᱛᱟᱦᱮᱸ ᱠᱟᱱ ᱛᱤᱧ ᱫᱚ 5 ᱥᱮᱨᱢᱟ, 5 ᱥᱮᱨᱢᱟ ᱵᱚᱲᱦᱟᱣ ᱠᱟᱛᱮ ᱥᱚᱨᱯᱚᱧᱪ ᱴᱷᱮᱡ ᱚᱞ ᱠᱟᱛᱮ ᱯᱩᱨᱟᱹ ᱵᱚᱲᱦᱟᱣ ᱠᱟᱛᱮ ᱤᱧ ᱦᱮᱡ ᱟᱠᱟᱱᱟ᱾ ᱤᱱᱟᱹ ᱢᱟ ᱵᱚᱭᱚᱥ ᱵᱟᱲᱦᱟᱣ ᱠᱟᱛᱮᱢ ᱦᱮᱡ ᱟᱠᱟᱱᱟ? ᱰᱷᱮᱨ ᱠᱤᱧ ᱵᱚᱭᱚᱥ, ᱱᱤᱛ ᱫᱚᱞᱟᱝ ᱜᱟᱱᱚᱜᱼᱟ ᱥᱮ? ᱱᱤᱛ ᱫᱚ ᱫᱩᱞᱟᱹᱲ ᱜᱟᱱᱚᱜ ᱛᱟᱞᱟᱝ᱾ ᱟᱢᱟᱜ ᱞᱟᱡᱟᱣ ᱫᱚ ᱢᱮᱱᱟᱜᱼᱟ ᱥᱮ ᱵᱟᱝ? ᱪᱤᱠᱟᱹᱛᱮ? ᱱᱚᱣᱟ ᱟᱫᱷᱟᱨ ᱠᱟᱨᱰ ᱨᱮ ᱵᱚᱭᱚᱥᱮᱢ ᱰᱷᱮᱨ ᱞᱮᱱᱠᱷᱟᱱ ᱤᱧ ᱥᱟᱞᱟᱜ ᱮᱢ ᱛᱩᱞᱚᱱᱟᱜ ᱠᱟᱱᱟ? ᱛᱚᱵᱮ ᱫᱚ ᱪᱮᱫ ᱵᱟᱝ ᱜᱟᱱᱚᱜᱼᱟ? ᱨᱤᱭᱮᱞ ᱵᱚᱭᱚᱥ ᱛᱟᱞᱟᱝ ᱛᱤᱱᱟᱹᱜ? ᱟᱢᱟᱜ 5 ᱥᱮᱨᱢᱟ ᱦᱩᱰᱤᱧ ᱜᱮᱭᱟ ᱥᱮ? ᱦᱳᱭ ᱪᱮ, ᱢᱟᱨᱟᱝ ᱠᱮᱫ ᱫᱚ᱾ ᱚᱱᱟ ᱨᱮ ᱥᱮᱢ ᱢᱟᱨᱟᱝ ᱠᱟᱱ᱾ ᱟᱫᱚ? ᱱᱚᱰᱮ ᱵᱟᱝ ᱢᱟᱨᱟᱝ ᱠᱟᱱ ᱫᱚ᱾ ᱱᱚᱰᱮ ᱫᱚ ᱚᱱᱠᱟ ᱜᱮᱢ ᱦᱮᱢᱮ ᱦᱟᱨᱟ ᱠᱟᱹᱫᱤᱧ ᱫᱚ ᱵᱟᱝ? ᱚᱱᱟ ᱫᱚ ᱵᱟᱝ ᱵᱚᱫᱚᱞᱚᱜ ᱜᱮᱭᱟ ᱥᱮ? ᱟᱹᱰᱤ ᱢᱩᱥᱠᱤᱞ ᱨᱤᱧ ᱯᱟᱲᱟᱣᱮᱱᱟ᱾ ᱚᱠᱟ ᱥᱮᱱ ᱛᱮᱦᱚᱸ ᱵᱟᱝ ᱜᱟᱱᱚᱜ ᱠᱟᱱ ᱫᱚ, ᱪᱮᱫ ᱤᱧ ᱪᱤᱠᱟᱹᱭᱟ? ᱟᱨᱦᱚᱸ ᱮᱴᱟᱜ ᱵᱩᱫᱷᱤ ᱧᱮᱞ ᱦᱩᱭᱟᱹᱧᱟ᱾ ᱵᱩᱫᱷᱤ ᱧᱮᱞ᱾ ᱧᱮᱞ ᱛᱮ ᱩᱱᱟᱹᱜ ᱦᱟᱲᱟ ᱜᱮᱵᱤᱱ ᱪᱚᱢᱠᱟᱜ ᱠᱟᱱᱟ ᱪᱮᱫᱟᱜ? ᱛᱷᱟᱨᱯᱚᱥ ᱭᱟ? ᱦᱳᱭ, ᱤᱧ ᱜᱮ ᱛᱷᱟᱨᱯᱚ, ᱛᱷᱟᱨᱯᱚ᱾ ᱛᱷᱟᱨᱯᱚ? ᱱᱚᱣᱟ ᱠᱚᱨᱮ ᱜᱚᱴᱟᱢ ᱢᱟᱭᱟᱢ ᱪᱟᱵᱟ ᱟᱠᱟᱱ ᱫᱚ? ᱢᱟᱭᱟᱢ ᱫᱚ ᱵᱟᱝᱟ᱾ ᱟᱫᱚ? ᱱᱩᱭ ᱯᱤᱸᱫᱽᱞᱤ ᱞᱟᱹᱭ ᱟᱹᱫᱤᱧᱟ ᱡᱮ ᱤᱧᱟᱹᱜ ᱦᱮᱸᱫᱮ ᱦᱚᱲᱢᱚ, ᱵᱩᱡᱷᱟᱹᱣ? ᱱᱮᱜᱽᱨᱳ ᱫᱳᱥ ᱠᱮᱫᱤᱧᱟ᱾ ᱦᱳᱭ, ᱦᱳᱭ, ᱱᱮᱜᱽᱨᱳ, ᱱᱮᱜᱽᱨᱳ᱾ ᱤᱧᱟᱹᱜ ᱚᱱᱟ ᱱᱮᱜᱽᱨᱳ ᱨᱮᱱᱟᱜ ᱚᱱᱟ ᱦᱮᱸᱫᱮ ᱦᱟᱨᱛᱟ ᱫᱚᱧ ᱚᱪᱚᱜ ᱜᱤᱰᱤ ᱠᱮᱜᱼᱟ᱾ ᱢᱮᱱᱫᱚ ᱟᱢ ᱫᱚ ᱪᱷᱩᱨᱤ ᱛᱮᱢ ᱠᱷᱟᱞ ᱞᱮᱱᱟ? ᱯᱩᱨᱟᱹ ᱪᱷᱩᱨᱤ ᱛᱤᱧ ᱠᱷᱟᱞ ᱞᱮᱱᱟ, ᱚᱱᱟ ᱦᱮᱸᱫᱮᱧ ᱚᱪᱚᱜ ᱜᱤᱰᱤ ᱠᱮᱜᱼᱟ᱾ ᱟᱪᱪᱷᱟ᱾ ᱱᱤᱛ ᱫᱚ ᱯᱩᱨᱟᱹ ᱚᱱᱟ ᱯᱩᱨᱟᱹ ᱮᱥᱮᱞ᱾ ᱮᱥᱮᱞ, ᱯᱩᱨᱟᱹ ᱠᱚᱨᱠᱮ᱾ ᱟᱢᱟᱜ ᱵᱚᱦᱚᱜ ᱫᱚ ᱪᱮᱫ ᱵᱷᱩᱛ ᱮ ᱫᱮᱡ ᱟᱠᱟᱱᱟ? ᱵᱚᱦᱚᱜ ᱩᱵ ᱠᱚ ᱚᱱᱮ ᱯᱩᱨᱟᱹ ᱠᱚᱞᱚᱨ ᱪᱟᱵᱟ ᱠᱮᱫ᱾ ᱠᱚᱞᱚᱨ ᱪᱟᱵᱟ ᱠᱮᱫ ᱛᱮᱢ ᱦᱮᱡ ᱮᱱᱟ᱾ ᱡᱟᱦᱟᱸ ᱵᱩᱡᱷᱟᱹᱜ ᱠᱟᱱᱟ ᱵᱷᱩᱛ ᱜᱮ ᱫᱮᱡ ᱟᱠᱟᱱᱟ ᱟᱢᱟᱜ ᱵᱚᱦᱚᱜ ᱨᱮᱫᱚ᱾ ᱵᱟᱝᱠᱷᱟᱱ ᱫᱚ ᱚᱱᱟ ᱦᱮᱸᱫᱮ ᱦᱚᱲᱢᱚ ᱫᱚ ᱚᱠᱚᱭ ᱤᱭᱟᱹᱭᱟ ᱪᱷᱩᱨᱤ ᱛᱮᱫᱚ? ᱦᱮᱸᱫᱮ ᱦᱚᱲ ᱟᱢ ᱵᱟᱪᱷᱟᱣ ᱠᱤᱫᱤᱧ ᱫᱚ᱾ ᱤᱭᱟᱹ, ᱱᱤᱜᱽᱨᱳᱢ ᱫᱚᱥᱟ ᱨᱮᱫᱚ ᱚᱱᱟ ᱠᱷᱟᱹᱛᱤᱨ ᱱᱚᱣᱟ ᱠᱚ ᱱᱤᱛ ᱮᱢ ᱠᱩᱥᱤᱭᱟᱹᱧᱟ᱾ ᱧᱮᱞ ᱢᱮ, ᱟᱢᱟᱜ ᱯᱷᱮᱥ, ᱤᱧᱟᱹᱜ ᱯᱷᱮᱥ ᱯᱩᱨᱟᱹ ᱥᱮᱢ ᱴᱩ ᱥᱮᱢ᱾ ᱥᱚᱢᱟᱱᱟ ᱪᱮ? ᱦᱳᱭ᱾ ᱥᱚᱢᱟᱱᱟ ᱪᱮ? ᱦᱳᱭ᱾ ᱟᱢ ᱞᱟᱡᱟᱣ ᱠᱚᱫᱚ ᱵᱟᱢ ᱵᱩᱡᱷᱟᱹᱣᱮᱜᱼᱟ? ᱚᱠᱟ ᱢᱚᱪᱟ ᱛᱮ ᱫᱟᱹᱲᱤ ᱠᱟᱱᱟ ᱢᱟᱥᱮ ᱞᱟᱹᱭ ᱢᱮ? ᱛᱟᱹᱦᱩ, ᱛᱟᱹᱦᱩ ᱵᱷᱩᱛ ᱞᱮᱠᱟᱢ ᱧᱮᱞᱚᱜ ᱠᱟᱱᱟ᱾ ᱭᱟ, ᱤᱧ ᱚᱱᱟ ᱟᱫᱷᱟᱨ ᱠᱟᱨᱰ ᱤᱧ ᱟᱹᱜᱩ ᱞᱮᱜᱼᱟ, ᱵᱩᱡᱷᱟᱹᱣ᱾ ᱵᱚᱭᱚᱥ ᱠᱚᱢᱮ ᱢᱮᱛᱟᱫᱤᱧ ᱛᱟᱦᱮᱸᱜᱼᱟ, 5 ᱥᱮᱨᱢᱟ ᱰᱷᱮᱨ ᱠᱟᱛᱮᱧ ᱦᱮᱡ ᱮᱱᱟ, ᱟᱨᱦᱚᱸᱭ ᱞᱟᱹᱭᱮᱜᱼᱟᱭ, ᱚᱱᱟ, ᱱᱚᱣᱟ ᱛᱮᱫᱚ ᱵᱟᱝ ᱜᱟᱱᱚᱜᱼᱟ᱾ ᱩᱱᱟᱹᱜ ᱟᱢ ᱫᱩᱞᱟᱹᱲ ᱵᱟᱠᱷᱨᱟ ᱩᱱᱟᱹᱜ ᱰᱚᱠᱩᱢᱮᱱᱴ ᱮᱢ ᱦᱩᱭᱩᱜᱼᱟ ᱵᱟᱝ? ᱟᱨ ᱪᱮᱫ ᱞᱮᱠᱟ ᱵᱤᱱ ᱵᱷᱟᱹᱵᱤᱭᱟ? ᱰᱚᱠᱩᱢᱮᱱᱴ ᱪᱮᱛᱟᱱ ᱰᱚᱠᱩᱢᱮᱱᱴ᱾ ᱧᱮᱞ, ᱤᱧ ᱯᱩᱨᱟᱹ ᱱᱚᱣᱟ ᱦᱮᱸᱫᱮᱭᱟᱜ ᱯᱩᱨᱟᱹᱧ ᱚᱪᱚᱜ ᱜᱤᱰᱤ ᱠᱮᱫᱟ᱾ ᱚᱪᱚᱜ ᱠᱮᱜᱼᱟ᱾ ᱱᱤᱛᱚᱜ ᱟᱢᱟᱜ ᱟᱨ ᱤᱧᱟᱹᱜ ᱯᱩᱨᱟᱹ ᱥᱮᱢ ᱜᱮᱭᱟ᱾ ᱱᱤᱛᱚᱜ ᱟᱞᱟᱝ ᱫᱚ ᱯᱩᱨᱟᱹ ᱯᱩᱨᱟᱹ ᱞᱟᱝ ᱥᱚᱢᱟᱱᱟ, ᱵᱟᱝ ᱥᱮ? ᱦᱳᱭ᱾ ᱟᱹᱵᱤᱱᱟᱜ ᱨᱚᱲ ᱱᱚᱰᱮᱧ ᱟᱸᱡᱚᱢ ᱞᱟᱹᱜᱤᱫ ᱛᱤᱸᱜᱩ ᱞᱮᱱ ᱫᱚ ᱵᱟᱝ᱾ ᱦᱳᱭ, ᱚᱱᱟ ᱵᱩᱡᱷᱟᱹᱣ ᱫᱟᱲᱮᱭᱟᱜ ᱠᱟᱱᱟ᱾ ᱮ, ᱛᱷᱚᱨᱯᱚ᱾ ᱦᱳᱭ, ᱟᱨ ᱞᱚᱫᱚ᱾ ᱱᱷᱟᱝᱠᱟ ᱛᱮᱢᱟ ᱵᱟᱭ ᱯᱚᱴᱟᱣ ᱞᱮᱱᱟ, ᱦᱟᱝᱠᱟ, ᱦᱟᱝᱠᱟ᱾ ᱦᱟᱱᱮ ᱦᱟᱝᱠᱟ᱾ ᱦᱟᱝᱠᱟᱱᱟᱜ᱾ ᱦᱮᱸ, ᱦᱮᱸ᱾ ᱪᱮᱫ ᱦᱟᱝᱠᱟ ᱵᱤᱱ ᱨᱚᱯᱚᱲ ᱠᱟᱱᱟ? ᱦᱟᱝᱠᱟᱱᱟᱜ, ᱦᱮᱸ? ᱦᱮᱸ᱾ ᱦᱟᱝᱠᱟᱱᱟᱜ᱾ ᱪᱮᱫ ᱵᱤᱱ ᱨᱚᱯᱚᱲ ᱠᱟᱱᱟ? ᱦᱳᱭ, ᱦᱳᱭ᱾ ᱥᱟᱯᱲᱟᱣ ᱠᱚᱜ ᱛᱟᱞᱟᱝ ᱢᱮ᱾ ᱵᱮᱥ ᱴᱷᱤᱠ ᱞᱟᱹᱭ ᱵᱤᱱ, ᱪᱮᱫ ᱵᱤᱱ ᱨᱚᱯᱚᱲ ᱠᱟᱱᱟ? ᱪᱮᱫ ᱦᱟᱝᱠᱟᱱᱟᱜ? ᱚᱱᱟ ᱫᱚ ᱵᱟᱹᱞᱤᱧ ᱠᱟᱛᱮ ᱞᱟᱹᱜᱤᱫ ᱫᱚᱦᱚ ᱢᱮᱭᱟ᱾ ᱫᱚᱦᱚ ᱢᱮᱭᱟ᱾ ᱦᱮᱸ? ᱤᱧ ᱵᱤᱱ ᱯᱚᱴᱟᱭᱤᱧᱟ? ᱦᱳᱭ᱾ ᱭᱮᱥ᱾ ᱤᱧ? ᱦᱳᱭ᱾ ᱦᱚᱸ᱾ ᱟᱹᱵᱤᱱ ᱫᱚ? ᱵᱟᱹᱞᱤᱧ ᱟᱲᱟᱜ ᱢᱮᱭᱟ᱾ ᱵᱟᱹᱞᱤᱧ ᱟᱲᱟᱜ ᱢᱮᱭᱟ᱾ ᱞᱚᱫᱽᱨᱚ ᱥᱟᱵᱮ ᱛᱟᱞᱟᱝ ᱢᱮ᱾ ᱥᱟᱵᱮ, ᱥᱟᱵᱮ᱾ ᱵᱚᱫᱢᱟᱥ, ᱞᱟᱡᱟᱣ ᱵᱟᱹᱱᱩᱜ, ᱥᱚᱨᱚᱢ ᱵᱟᱹᱱᱩᱜ, ᱱᱚᱰᱮ ᱠᱤᱱ ᱫᱟᱹᱲ ᱦᱮᱡ ᱟᱠᱟᱱᱟ ᱫᱩᱞᱟᱹᱲ ᱠᱟᱛᱷᱟ ᱞᱟᱹᱭ ᱥᱟᱱᱟ᱾ ᱱᱚᱜᱼᱚ ᱱᱚᱝᱠᱟ ᱯᱟᱨᱟ ᱰᱟᱺᱜᱩᱣᱟᱹ ᱠᱚᱲᱟ ᱠᱚᱫᱚ ᱱᱟᱥᱮ ᱠᱚ ᱵᱩᱞ ᱧᱚᱜ ᱞᱮᱱᱠᱷᱟᱱ ᱠᱩᱲᱤ ᱠᱚ ᱧᱮᱞᱛᱮ ᱫᱩᱞᱟᱹᱲ ᱵᱷᱩᱛ ᱮ ᱫᱮᱡ ᱟᱠᱚᱣᱟ᱾